ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱚ, ᱞᱟᱹᱭ ᱫᱟᱞᱤᱧ, ᱟᱹᱵᱤᱱᱟᱜ ᱧᱩᱛᱩᱢ ᱫᱚ ᱪᱮᱫ ᱠᱟᱱᱟ? ᱥᱩᱢᱤᱛᱟ ᱢᱩᱨᱢᱩ᱾ ᱚ, ᱟᱹᱵᱤᱱ ᱡᱟᱦᱟᱸ ᱚᱲᱟᱜ ᱨᱮ ᱵᱤᱱ ᱛᱟᱦᱮᱱ ᱠᱟᱱᱟ, ᱱᱚᱣᱟ ᱚᱲᱟᱜ ᱢᱟ ᱨᱟᱹᱯᱩᱫ ᱜᱮᱞᱤᱧ ᱧᱮᱞᱮᱜᱼᱟ, ᱛᱚ ᱛᱤᱱ ᱫᱤᱱ ᱞᱟᱦᱟ ᱨᱟᱹᱯᱩᱫ ᱠᱟᱱ ᱛᱟᱹᱵᱤᱱᱟ? ᱦᱮᱸ, ᱱᱤᱭᱟᱹ ᱡᱟᱹᱯᱩᱫ ᱨᱮ, ᱱᱮᱥ ᱫᱚ ᱫᱟᱜ ᱟᱨ ᱫᱟᱜ ᱫᱚ, ᱛᱟᱦᱞᱮ ᱠᱷᱟᱱ ᱨᱟᱹᱯᱩᱫ ᱮᱱᱟ᱾ ᱟᱫᱚ ᱚᱠᱚᱭ ᱦᱚᱸ ᱱᱚᱣᱟ ᱨᱮᱱᱟᱜ ᱠᱷᱳᱡᱽ ᱠᱷᱚᱵᱚᱨ ᱵᱟᱠᱚ ᱦᱟᱛᱟᱣ ᱟᱠᱟᱫ ᱛᱟᱹᱵᱤᱱᱟ? ᱫᱤᱠᱩ ᱯᱩᱥᱤ ᱵᱟᱝ, ᱵᱟᱵᱟ, ᱚᱠᱚᱨ ᱠᱚ ᱡᱚᱴᱮᱫ ᱵᱟᱠᱚ ᱡᱚᱴᱮᱫ ᱞᱮᱫᱟ ᱛᱟᱦᱞᱮ᱾ ᱚ᱾ ᱴᱷᱤᱠ ᱜᱮᱭᱟ, ᱦᱟᱯᱮ ᱱᱚᱣᱟ ᱨᱤᱯᱳᱨᱴ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱢᱩᱞᱩᱠ ᱠᱚᱢᱤᱴᱤ ᱠᱷᱚᱱ ᱱᱚᱣᱟ ᱠᱟᱹᱴᱤᱡ ᱟᱞᱳᱪᱚᱱᱟ ᱠᱟᱛᱮ ᱪᱤᱠᱟᱹᱛᱮ ᱚᱲᱟᱜ ᱧᱟᱢ ᱜᱟᱱᱚᱜ ᱛᱟᱹᱵᱤᱱᱟ, ᱥᱩᱡᱳᱜᱽ ᱥᱩᱵᱤᱫᱷᱟ, ᱚᱱᱟ ᱠᱟᱹᱴᱤᱡ ᱠᱟᱹᱢᱤ ᱦᱚᱨᱟ ᱞᱮ ᱥᱟᱵᱟ᱾ ᱥᱟᱱᱛᱟᱲ ᱥᱟᱶᱛᱟ ᱨᱮ ᱠᱟᱨᱛᱤᱠ ᱯᱩᱡᱟᱹ ᱤᱫᱤ ᱠᱟᱛᱮ ᱛᱩᱱᱠᱷᱤ ᱛᱚᱞᱟᱥ ᱠᱟᱛᱮ ᱠᱚ ᱧᱮᱞ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ᱾ ᱵᱟᱸᱠᱩᱲᱟ ᱡᱮᱞᱟ ᱵᱤᱥᱱᱩᱯᱩᱨ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱩᱫᱽᱜᱟᱹᱣ ᱛᱮ ᱵᱤᱥᱱᱩᱯᱩᱨ ᱢᱩᱞᱩᱠ ᱛᱟᱹᱨᱤ ᱨᱮ ᱢᱮᱱᱟᱜ ᱥᱟᱱᱟᱢ ᱥᱟᱱᱛᱟᱲ ᱟᱛᱳ ᱴᱚᱞᱟ ᱠᱚᱨᱮ ᱢᱚᱴᱚᱨ ᱥᱟᱭᱠᱮᱞ ᱨᱮᱞᱤ ᱛᱟᱞᱟᱛᱮ ᱠᱷᱳᱡᱽ ᱛᱚᱞᱟᱥ ᱠᱚ ᱦᱟᱛᱟᱣ ᱠᱮᱫᱟ᱾ ᱵᱟᱝᱢᱟ ᱵᱟᱰᱟᱭ ᱧᱟᱢ ᱟᱠᱟᱱᱟ, ᱪᱟᱞᱟᱱ 17 ᱱᱚᱵᱷᱮᱢᱵᱚᱨ ᱦᱤᱞᱚᱜ ᱵᱟᱸᱠᱩᱲᱟ ᱡᱮᱞᱟ ᱵᱤᱥᱱᱩᱯᱩᱨ ᱢᱩᱞᱩᱠ ᱯᱟᱨᱜᱟᱱᱟ ᱵᱟᱵᱟ ᱠᱚ ᱥᱟᱱᱟᱢ ᱥᱟᱱᱛᱟᱲ ᱟᱛᱳ ᱠᱚᱨᱮ ᱠᱟᱨᱛᱤᱠ ᱵᱚᱸᱜᱟ ᱠᱚ ᱵᱚᱸᱜᱟ ᱟᱠᱚ ᱠᱟᱱᱟ ᱥᱮ ᱵᱟᱝ, ᱟᱨ ᱪᱮᱫᱟᱜ ᱠᱟᱨᱛᱤᱠ ᱵᱚᱸᱜᱟ ᱠᱚ ᱵᱚᱸᱜᱟ ᱟᱠᱚ ᱠᱟᱱᱟ? ᱠᱟᱨᱛᱤᱠ ᱵᱚᱸᱜᱟ ᱢᱟ ᱫᱤᱠᱩᱣᱟᱜ ᱠᱟᱱᱟ, ᱢᱮᱱᱠᱷᱟᱱ ᱥᱟᱱᱛᱟᱲ ᱥᱟᱶᱛᱟ ᱨᱮ ᱪᱤᱠᱟᱹ ᱞᱮᱠᱟᱛᱮ ᱦᱮᱡ ᱮᱱᱟ? ᱠᱟᱨᱛᱤᱠ ᱯᱩᱡᱟᱹ ᱠᱷᱟᱹᱛᱤᱨ ᱟᱵᱚ ᱥᱟᱱᱛᱟᱲ ᱥᱚᱢᱟᱡᱽ ᱨᱮ ᱪᱮᱫ ᱞᱮᱠᱟᱱ ᱚᱨᱥᱚᱝ ᱦᱩᱭ ᱫᱟᱲᱮᱭᱟᱜᱼᱟ? ᱡᱟᱦᱟᱸᱭ ᱠᱚ ᱠᱟᱨᱛᱤᱠ ᱵᱚᱸᱜᱟ ᱟᱵᱚ ᱥᱟᱱᱛᱟᱲ ᱯᱚᱨᱤᱵᱟᱨ ᱨᱮᱠᱚ ᱮᱢ ᱦᱚᱴᱚ ᱟᱠᱚ ᱠᱟᱱᱟ, ᱩᱱᱠᱩ ᱠᱤ ᱟᱫᱚ ᱚᱱᱟ ᱟᱛᱳ ᱨᱮᱱ ᱢᱟᱹᱡᱷᱤ ᱵᱟᱵᱟᱣᱟᱜ ᱯᱟᱨᱢᱤᱥᱚᱱ ᱥᱮ ᱚᱱᱩᱢᱚᱛᱤ ᱠᱚ ᱦᱟᱛᱟᱣ ᱞᱮᱫᱟ? ᱡᱩᱫᱤ ᱵᱟᱝ ᱠᱚ ᱦᱟᱛᱟᱣ ᱞᱮᱫᱟ, ᱛᱟᱦᱚᱞᱮ ᱚᱱᱟ ᱟᱛᱳ ᱨᱤᱱᱤᱡ ᱢᱟᱹᱡᱷᱤ ᱵᱟᱵᱟ ᱪᱮᱫᱟᱜ ᱱᱚᱣᱟ ᱠᱚ ᱤᱫᱤ ᱠᱟᱛᱮ ᱥᱟᱯᱳᱨᱴ ᱮ ᱮᱢ ᱮᱫᱟ ᱥᱮ ᱜᱚᱲᱚᱭ ᱮᱢᱟᱣ ᱠᱟᱱᱟ? ᱱᱚᱝᱠᱟᱱᱟᱜ ᱟᱨᱦᱚᱸ ᱟᱹᱰᱤ ᱟᱭᱢᱟ ᱠᱩᱠᱞᱤ ᱟᱛᱮᱫ, ᱚᱱᱟ ᱥᱟᱶᱛᱮ ᱚᱱᱟ ᱢᱩᱞᱩᱠ ᱛᱟᱹᱨᱤ ᱨᱮ ᱢᱮᱱᱟᱜ ᱥᱟᱱᱟᱢ ᱥᱟᱱᱛᱟᱲ ᱟᱛᱳ ᱠᱚᱨᱮᱱ ᱥᱟᱱᱛᱟᱲ ᱦᱚᱯᱚᱱ ᱠᱚ ᱞᱮᱠᱟ ᱦᱟᱨᱠᱮᱛ ᱠᱚᱥᱴᱚ ᱠᱚᱨᱮ ᱢᱮᱱᱟᱜ ᱠᱚᱣᱟ ᱟᱨ ᱪᱮᱫ ᱠᱚ ᱟᱱᱟᱴ ᱮᱴᱠᱮᱴᱚᱬᱮ ᱠᱚ ᱢᱮᱱᱟᱜ ᱛᱟᱠᱚᱣᱟ, ᱚᱱᱟ ᱥᱟᱶ ᱥᱟᱶᱛᱮ ᱦᱟᱞᱮ ᱜᱮ ᱪᱟᱞᱟᱣᱮᱱ ᱡᱷᱚᱢᱚᱨ ᱡᱟᱹᱲᱤ ᱛᱟᱞᱟ ᱨᱮᱦᱚᱸ ᱡᱟᱦᱟᱸ ᱞᱮᱠᱟ ᱦᱟᱨᱠᱮᱛ ᱠᱚᱥᱴᱚ ᱠᱚ ᱧᱟᱢ ᱟᱠᱟᱫᱟ ᱥᱟᱱᱛᱟᱲ ᱠᱚ ᱟᱨ ᱚᱱᱟ ᱠᱚ ᱤᱫᱤ ᱠᱟᱛᱮ ᱜᱚᱲᱚ ᱜᱚᱯᱚᱲᱚ ᱠᱚ ᱧᱟᱢ ᱮᱫᱟ ᱥᱮ ᱵᱟᱝ, ᱱᱤᱝᱠᱟᱹᱱ ᱟᱨᱦᱚᱸ ᱟᱹᱰᱤ ᱟᱭᱢᱟ ᱮᱴᱠᱮᱴᱚᱬᱮ ᱠᱚ ᱟᱛᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱵᱤᱥᱱᱩᱯᱩᱨ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱠᱚᱫᱚ ᱥᱟᱱᱟᱢ ᱟᱛᱳ ᱠᱚ ᱥᱟᱸᱜᱷᱟᱨ ᱠᱮᱫᱟ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜ ᱚᱱᱟ ᱢᱩᱞᱩᱠ ᱥᱟᱸᱜᱷᱟᱨ ᱨᱮᱠᱚ ᱛᱟᱦᱮᱸ ᱠᱟᱱᱟ ᱵᱤᱥᱱᱩᱯᱩᱨ ᱢᱩᱞᱩᱠ ᱯᱟᱨᱜᱟᱱᱟ ᱵᱟᱵᱟ ᱢᱟᱫᱷᱚᱵ ᱥᱚᱨᱮᱱ, ᱜᱚᱰᱮᱛ ᱵᱤᱱᱚᱭ ᱢᱟᱱᱰᱤ, ᱡᱚᱜᱚ ᱜᱚᱰᱮᱛ ᱰᱟᱠᱛᱟᱨ ᱠᱷᱩᱫᱤᱨᱟᱢ ᱦᱮᱢᱵᱨᱚᱢ, ᱯᱟᱨᱟᱱᱤᱠ ᱥᱩᱱᱤᱞ ᱠᱤᱥᱠᱩ, ᱡᱮᱞᱟ ᱡᱚᱜᱚ ᱯᱟᱨᱜᱟᱱᱟ ᱵᱟᱵᱟ ᱥᱮᱢ ᱢᱟᱱᱰᱤ ᱥᱟᱶᱛᱮ ᱢᱩᱞᱩᱠ ᱠᱩᱢᱩᱴ ᱨᱮᱱ ᱟᱨᱦᱚᱸ ᱟᱹᱰᱤ ᱟᱭᱢᱟ ᱡᱩᱣᱟᱹᱱ ᱠᱚᱦᱚᱸ ᱠᱚ ᱥᱚᱦᱚᱨ ᱥᱮᱴᱮᱨ ᱞᱮᱱᱟ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜ ᱚᱱᱟ ᱥᱟᱸᱜᱷᱟᱨ ᱨᱮ ᱥᱚᱦᱚᱨ ᱥᱮᱴᱮᱨ ᱞᱮᱱ ᱢᱩᱞᱩᱠ ᱯᱟᱨᱜᱟᱱᱟ ᱵᱟᱵᱟ ᱠᱚ ᱪᱮᱫ ᱠᱚ ᱞᱟᱹᱭ ᱠᱮᱫᱟ, ᱫᱮᱞᱟᱝ ᱵᱤᱥᱱᱩᱯᱩᱨ ᱠᱷᱚᱱ ᱪᱚᱱᱫᱚᱱ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱛᱮᱦᱮᱧ ᱫᱟᱬᱟ ᱠᱟᱛᱮᱫ ᱧᱮᱞᱚᱜ ᱠᱟᱱᱟ, ᱟᱹᱰᱤ ᱟᱛᱳ ᱨᱮᱜᱮ ᱵᱤᱜᱚᱛᱚ ᱫᱤᱱ ᱨᱮ ᱡᱟᱦᱟᱸ ᱯᱩᱡᱟᱹ ᱠᱚ ᱠᱟᱨᱛᱤᱠ ᱠᱚ ᱯᱩᱡᱟᱹ ᱟᱹᱜᱩ ᱟᱠᱟᱫᱼᱟ, ᱛᱮᱦᱮᱧ ᱫᱚ ᱟᱫᱚ ᱱᱟᱣᱟ ᱠᱟᱨᱛᱮ ᱵᱟᱝ ᱠᱚ ᱯᱩᱡᱟᱹᱭᱮᱫᱼᱟ᱾ ᱡᱟᱦᱟᱸᱭ ᱫᱤᱠᱩ ᱠᱚ ᱢᱮᱥᱟ ᱠᱟᱛᱮᱫ, ᱡᱟᱦᱟᱸ ᱟᱵᱚᱨᱮᱱ ᱯᱚᱯᱚᱝᱲᱟ ᱠᱚ ᱵᱟᱝ ᱵᱩᱡᱽ ᱠᱟᱛᱮᱫ, ᱛᱮᱦᱮᱧ ᱱᱚᱣᱟ ᱟᱛᱳ ᱚᱲᱟᱜ ᱨᱮ ᱠᱟᱨᱛᱤᱠ ᱵᱚᱸᱜᱟ ᱠᱚ ᱫᱚᱦᱚ ᱦᱚᱴᱚ ᱞᱮᱫ ᱠᱚᱣᱟ᱾ ᱟᱨ ᱟᱹᱰᱤ ᱢᱟᱹᱡᱷᱤ ᱦᱚᱯᱚᱱ ᱠᱚ ᱛᱮᱦᱮᱧ ᱩᱱᱠᱩ ᱵᱟᱠᱚ ᱵᱟᱢᱵᱮ ᱟᱛᱮ ᱵᱟᱠᱚ ᱫᱮᱵᱟ ᱥᱮᱵᱟ ᱟᱠᱚ ᱠᱟᱱᱟ᱾ ᱮᱵᱚᱝ ᱢᱟᱹᱡᱷᱤ ᱠᱚᱴᱷᱮᱱ ᱱᱚᱣᱟ ᱵᱟᱨᱛᱟ, ᱢᱟᱹᱡᱷᱤ ᱠᱚ ᱱᱚᱣᱟ ᱠᱚ ᱢᱮᱢᱮᱱ ᱠᱟᱱᱟ ᱡᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱢᱩᱨᱛᱤ ᱯᱩᱡᱟᱹ ᱵᱟᱝ ᱢᱮᱱᱟᱜᱼᱟ᱾ ᱟᱞᱮ ᱫᱟᱨᱟᱭ ᱥᱮᱨᱢᱟ ᱱᱚᱣᱟ ᱠᱟᱨᱛᱤᱠ ᱯᱩᱡᱟᱹ ᱫᱚ ᱴᱳᱴᱟᱞᱤ ᱞᱮ ᱵᱚᱱᱫᱚᱭᱟ, ᱟᱵᱚ ᱥᱟᱱᱛᱟᱲ ᱥᱚᱢᱟᱡᱽ ᱠᱷᱚᱱ ᱞᱮ ᱵᱟᱦᱮᱨᱟ᱾ ᱱᱤᱝᱠᱟᱹᱱᱟᱜ ᱢᱤᱫᱴᱟᱝ ᱟᱛᱳ ᱯᱟᱦᱴᱟ ᱠᱷᱚᱱ, ᱟᱛᱳ ᱢᱟᱹᱡᱷᱤ ᱯᱟᱦᱴᱟ ᱠᱷᱚᱱ, ᱜᱩᱱᱤ ᱜᱩᱨᱩ ᱯᱟᱦᱴᱟ ᱠᱷᱚᱱ ᱱᱤᱝᱠᱟᱹᱱᱟᱜ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱴᱷᱮᱱ ᱟᱨᱫᱟᱥ ᱥᱮᱴᱮᱨᱚᱜ ᱠᱟᱱᱟ ᱡᱮ ᱟᱜᱟᱢᱤ ᱫᱤᱱ ᱨᱮ ᱟᱛᱳ ᱢᱟᱹᱡᱷᱤ ᱜᱚᱲᱚ ᱜᱚᱯᱚᱲᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱲᱚ ᱥᱚᱯᱚᱦᱚᱫ ᱛᱟᱞᱟ ᱛᱮᱜᱮ ᱱᱚᱣᱟ ᱡᱟᱦᱟᱸ ᱥᱚᱲᱚ ᱵᱚᱞᱚᱱ ᱠᱟᱱ, ᱡᱟᱦᱟᱸ ᱟᱵᱚᱣᱟᱜ ᱵᱟᱝ ᱠᱟᱱ, ᱱᱚᱣᱟ ᱠᱟᱨᱛᱤᱠ ᱯᱩᱡᱟᱹ ᱫᱚ ᱟᱜᱟᱢᱤ ᱫᱤᱱ ᱨᱮ ᱵᱟᱵᱚᱱ ᱠᱚᱨᱟᱣᱟ᱾ ᱚᱱᱟ ᱞᱟᱹᱭᱛᱮ ᱱᱚᱣᱟ ᱵᱟᱨᱛᱟ ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱵᱟᱨᱛᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱞᱟᱹᱭ ᱞᱟᱹᱜᱤᱫᱚᱜ ᱠᱟᱱᱟ᱾ ᱡᱟᱦᱟᱸ ᱵᱟᱝ ᱠᱟᱱᱟ, ᱚᱱᱟ ᱫᱚ ᱟᱵᱚ ᱵᱚᱱ ᱵᱟᱝᱟ, ᱥᱟᱦᱟᱭᱟᱵᱚᱱ᱾ ᱡᱟᱦᱟᱸ ᱟᱵᱚ ᱵᱚᱱ ᱟᱫ ᱟᱠᱟᱫ, ᱚᱱᱟ ᱵᱚᱱ ᱥᱟᱢᱟᱝᱟ᱾ ᱟᱫᱚ ᱱᱚᱣᱟ ᱠᱚ ᱥᱟᱢᱟᱝ ᱞᱟᱹᱜᱤᱫ ᱟᱨᱚ ᱯᱩᱨᱩᱫᱷᱩᱞ ᱜᱚᱢᱠᱮ ᱛᱮᱦᱮᱧ ᱢᱮᱱᱟᱜ ᱟᱠᱟᱫᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱢᱩᱞᱩᱠ ᱯᱟᱨᱜᱟᱱᱟ ᱵᱟᱵᱟ, ᱩᱱᱤ ᱦᱚᱸ ᱢᱤᱫ ᱵᱟᱨ ᱠᱟᱛᱷᱟᱭ ᱞᱟᱹᱭ ᱟᱵᱚᱱᱟ ᱱᱚᱰᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱟᱹᱛᱩ ᱫᱤᱥᱚᱢ ᱥᱟᱸᱜᱷᱟᱨ ᱞᱮ ᱩᱰᱩᱠ ᱞᱮᱱᱟ᱾ ᱟᱹᱛᱩ ᱟᱹᱛᱩ ᱞᱮ ᱧᱮᱞ ᱠᱮᱫᱟ, ᱡᱟᱦᱟᱸ ᱠᱟᱨᱛᱤᱠ ᱯᱩᱡᱟᱹ, ᱚᱱᱟ ᱫᱚ ᱟᱹᱰᱤ ᱛᱮᱫ ᱥᱤᱢᱤᱛᱚ ᱟᱠᱟᱱᱟ᱾ ᱟᱫᱚ ᱟᱞᱮ ᱫᱚ ᱱᱚᱝᱠᱟᱱᱟᱜ ᱵᱟᱨᱛᱟ ᱞᱮ ᱮᱢᱟᱫ ᱠᱚᱣᱟ, ᱡᱟᱦᱟᱸ ᱟᱵᱚᱣᱟᱜ ᱱᱩᱱᱫᱤᱱ ᱡᱟᱵᱚᱛ ᱟᱫ ᱠᱟᱱ ᱛᱟᱵᱚᱱᱟ, ᱵᱟᱦᱟ, ᱢᱟᱜ ᱢᱚᱬᱮ, ᱥᱚᱦᱨᱟᱭ, ᱡᱚᱢᱥᱤᱢ, ᱟᱵᱜᱮ, ᱱᱚᱣᱟ ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱤᱨᱚᱜ ᱥᱤᱢ, ᱱᱚᱝᱠᱟᱱᱟᱜ ᱠᱟᱛᱷᱟ ᱟᱞᱮ ᱫᱚᱞᱮ ᱢᱟᱹᱡᱷᱤ ᱠᱚᱞᱮ ᱢᱮᱛᱟᱫ ᱠᱚᱣᱟ᱾ ᱟᱫᱚ ᱢᱟᱹᱡᱷᱤ ᱠᱚᱠᱚ ᱞᱟᱹᱭ ᱠᱮᱫᱟ, ᱦᱮᱸ, ᱱᱚᱣᱟ ᱫᱚ ᱟᱞᱮ ᱢᱚᱫᱽᱫᱷᱮ ᱨᱮ ᱢᱤᱫᱴᱟᱝ ᱵᱚᱛᱚᱨ ᱢᱮᱱᱟᱜ ᱟᱠᱟᱫᱟ, ᱯᱟᱪᱮ ᱱᱚᱝᱠᱟᱱᱟᱜ ᱡᱟᱦᱟᱱᱟᱜ ᱠᱟᱹᱢᱤ ᱦᱩᱭ ᱞᱮᱱᱠᱷᱟᱱ ᱟᱹᱛᱩ ᱫᱤᱥᱚᱢ ᱨᱮ ᱡᱟᱦᱟᱱᱟᱜ ᱚᱜᱷᱚᱴᱚᱱ ᱜᱷᱚᱴᱟᱜ᱾ ᱟᱫᱚ ᱱᱚᱝᱠᱟᱱᱟᱜ ᱟᱞᱮ ᱫᱚ ᱫᱤᱥᱟᱹ ᱞᱮ ᱮᱢᱟᱫ ᱠᱚᱣᱟ, ᱱᱚᱣᱟ ᱠᱚ ᱟᱵᱚᱨᱮᱱ ᱜᱩᱨᱩ ᱜᱚᱢᱠᱮ, ᱞᱟᱹᱴᱩ ᱞᱟᱹᱴᱩ ᱜᱩᱨᱩ ᱜᱚᱢᱠᱮ ᱦᱮᱱᱟᱜ ᱟᱠᱟᱫ ᱠᱚᱣᱟ, ᱱᱩᱠᱩ ᱴᱷᱮᱱ ᱠᱷᱚᱱ ᱫᱤᱥ ᱦᱩᱫᱤᱥ ᱵᱚᱱ ᱦᱟᱛᱟᱣᱟ, ᱦᱟᱛᱟᱣ ᱠᱟᱛᱮ ᱱᱚᱣᱟ ᱠᱚᱵᱚᱱ ᱠᱟᱹᱢᱤᱭᱟ᱾ ᱱᱤᱝᱠᱟᱹᱱᱟᱜ ᱟᱞᱮ ᱫᱤᱥᱟᱹ ᱦᱩᱫᱤᱥ ᱞᱮ ᱮᱢ ᱟᱠᱟᱫ ᱠᱚᱣᱟ᱾ ᱮᱢ ᱠᱟᱛᱮ ᱛᱮᱦᱮᱧ ᱱᱚᱜᱼᱚᱭ ᱥᱮᱛᱟᱜ ᱠᱷᱚᱱ ᱟᱹᱛᱩ ᱫᱤᱥᱚᱢ ᱞᱮ ᱥᱟᱸᱜᱷᱟᱨ ᱮᱫᱟ᱾ ᱱᱤᱭᱟᱹ ᱠᱚᱜᱮ ᱠᱟᱛᱷᱟ ᱫᱚ᱾ ᱡᱟᱛᱮ ᱠᱟᱨᱛᱤᱠ ᱵᱚᱸᱜᱟ ᱵᱟᱠᱚ ᱯᱩᱡᱟᱹ ᱟᱡᱟᱭ ᱢᱟ, ᱤᱱᱟᱹ ᱞᱟᱹᱜᱤᱫ ᱛᱮ ᱢᱤᱫᱴᱟᱝ ᱥᱚᱪᱮᱛᱚᱱ ᱢᱩᱞᱚᱠ ᱵᱷᱟᱵᱮ ᱞᱮ ᱥᱟᱸᱜᱷᱟᱨ ᱞᱮ ᱮᱛᱚᱦᱚᱵ ᱞᱟᱜᱼᱟ ᱥᱮᱛᱟᱜ ᱠᱷᱚᱱᱟᱜ ᱱᱤᱛᱚᱜ ᱯᱚᱨᱡᱚᱱᱛᱚ᱾ ᱤᱱᱟᱹ ᱥᱟᱸᱜᱷᱟᱨ ᱨᱮᱞᱮ ᱧᱮᱞ ᱠᱮᱫᱟ ᱡᱮ ᱯᱨᱚᱛᱮᱠᱴᱤ ᱢᱟᱹᱡᱷᱤ ᱜᱮ ᱱᱤᱭᱟᱹ ᱨᱮ ᱥᱟᱭ ᱢᱮᱱᱟᱜ ᱛᱟᱠᱚᱣᱟ ᱡᱮ ᱢᱩᱨᱛᱤ ᱯᱩᱡᱟᱹ ᱨᱮᱱᱟᱜ ᱯᱨᱚᱪᱚᱞᱚᱱ ᱡᱮ ᱟᱞᱮ ᱦᱟᱯᱲᱟᱢ ᱠᱷᱚᱱᱟᱜ ᱵᱟᱝ ᱛᱟᱦᱮᱸ ᱞᱮᱱᱟ ᱱᱤᱛᱚᱜ ᱯᱚᱨᱡᱚᱱᱛᱚ᱾ ᱱᱤᱛᱚᱜ ᱦᱚᱭᱛᱚ ᱟᱠᱚᱨᱮᱱ ᱵᱚᱱᱫᱷᱩ ᱵᱟᱱᱫᱷᱚᱵ, ᱵᱤᱵᱷᱤᱱᱱᱚ ᱟᱵᱚᱨᱮᱱ ᱯᱚᱯᱚᱝᱲᱟ ᱠᱚ ᱡᱟᱦᱟᱸᱭ ᱠᱚ ᱢᱮᱥᱟᱜ ᱠᱟᱱᱟ, ᱩᱱᱠᱩ ᱠᱚ ᱜᱟᱛᱮ ᱠᱟᱛᱮ ᱱᱤᱝᱠᱟᱹ ᱠᱚ ᱞᱮᱠᱚ ᱫᱚᱦᱚ ᱟᱞᱮ ᱠᱟᱱᱟ᱾ ᱱᱤᱭᱟᱹ ᱠᱷᱟᱹᱛᱤᱨ ᱛᱮ ᱱᱤᱝᱠᱟᱹ ᱡᱳᱨ ᱡᱚᱵᱚᱥ ᱵᱷᱟᱵᱽᱛᱮ ᱱᱤᱭᱟᱹ ᱠᱚ ᱠᱚ ᱠᱚᱨᱟᱣ ᱦᱚᱪᱚᱭᱮᱫ ᱞᱮᱭᱟ᱾ ᱟᱹᱰᱤ ᱡᱟᱭᱜᱟ ᱨᱮᱜᱮ ᱱᱤᱭᱟᱹ ᱢᱮᱱᱚᱜ ᱠᱟᱱᱟ, ᱥᱮ ᱵᱟᱢᱲᱮ ᱠᱚᱣᱟᱜ ᱱᱤᱭᱟᱹ ᱯᱚᱞᱚᱥᱤ ᱵᱷᱟᱵᱽᱛᱮ ᱱᱤᱝᱠᱟᱹ ᱯᱩᱡᱟᱹ ᱠᱚ ᱠᱚᱨᱟᱣ ᱦᱚᱪᱚᱭᱮᱫ ᱠᱚᱣᱟ᱾ ᱡᱮ ᱟᱫᱚ ᱟᱞᱮ ᱞᱮ ᱵᱩᱡᱷᱟᱹᱣ ᱦᱚᱪᱚ ᱠᱮᱫ ᱠᱚ ᱠᱷᱟᱱ ᱱᱚᱰᱮ ᱠᱚ ᱢᱮᱱ ᱠᱮᱫᱟ ᱡᱮ ᱵᱟᱝᱢᱟ ᱟᱞᱮ ᱴᱷᱤᱠᱟᱞᱮ ᱵᱟ ᱴᱷᱟᱲᱚ ᱜᱚᱴᱟᱭᱟᱞᱮ ᱡᱮ 16 ᱟᱱᱟ ᱟᱞᱮᱭᱟᱜ ᱡᱟᱦᱟᱸ ᱢᱮᱱᱟᱜᱼᱟ ᱢᱟᱹᱡᱷᱤ ᱟᱹᱨᱤ ᱥᱤᱥᱴᱮᱢ ᱛᱮ ᱟᱛᱳ ᱨᱮ ᱫᱩᱯᱲᱩᱵ ᱠᱟᱛᱮᱫ, ᱤᱱᱟᱹ ᱫᱩᱯᱲᱩᱵ ᱠᱟᱛᱮᱫ ᱞᱮ ᱴᱷᱟᱲᱚ ᱜᱚᱴᱟᱭᱟ ᱡᱮ ᱦᱤᱡᱩᱜ ᱠᱟᱱ ᱥᱮᱨᱢᱟ ᱠᱷᱚᱱᱟᱜ ᱫᱚ ᱟᱫᱚ ᱠᱟᱨᱛᱤᱠ ᱯᱩᱡᱟᱹ ᱥᱮ ᱵᱟᱝᱞᱮ ᱠᱚᱨᱟᱣ ᱦᱚᱪᱚᱭᱟ᱾ ᱮᱵᱚᱝ ᱱᱤᱭᱟᱹ ᱦᱚᱸᱞᱮ ᱢᱮᱱ ᱛᱚᱨᱟᱫ ᱠᱚᱣᱟ ᱡᱮ ᱟᱵᱚᱣᱟᱜ ᱥᱚᱢᱟᱡᱽ ᱨᱮ ᱡᱟᱦᱟᱸ ᱥᱚᱲᱚ ᱵᱚᱞᱚ ᱟᱠᱟᱱ ᱡᱟᱦᱟᱸ ᱥᱟᱫᱷᱚᱱ ᱥᱮ ᱪᱩᱣᱟᱹᱲᱤ ᱵᱷᱚᱡᱽ, ᱱᱤᱭᱟᱹ ᱦᱚᱸᱠᱚ ᱟᱠᱚ ᱠᱚ ᱢᱮᱱ ᱠᱮᱫᱟ ᱡᱮ ᱱᱤᱭᱟᱹ ᱯᱚᱨᱚᱵᱚᱨᱛᱤ ᱠᱟᱞ ᱨᱮᱱᱟᱜ ᱠᱟᱨ ᱠᱷᱚᱱᱟᱜ ᱡᱮ ᱱᱤᱭᱟᱹ ᱫᱚ ᱦᱚᱭᱛᱚ ᱵᱟᱝᱯᱮ ᱫᱤᱥᱟᱹᱭᱟ ᱥᱮ ᱵᱟᱝᱯᱮ ᱟᱸᱡᱚᱢᱟ ᱡᱮ ᱟᱞᱮ ᱟᱛᱳ ᱚᱲᱟᱜ ᱨᱮ ᱱᱤᱭᱟᱹ ᱠᱚᱫᱚ ᱟᱫᱚ ᱵᱟᱝᱞᱮ ᱠᱚᱨᱟᱣ ᱦᱚᱪᱚᱭᱟ᱾ ᱦᱮᱸ, ᱱᱤᱭᱟᱹ ᱟᱞᱮ ᱠᱚ ᱟᱞᱮ ᱵᱟᱨᱛᱟ ᱠᱚ ᱮᱢᱟᱫ ᱞᱮᱭᱟ᱾ ᱟᱞᱮ ᱱᱤᱭᱟᱹ ᱨᱮᱞᱮ ᱥᱟᱶᱛᱮ ᱞᱮ ᱜᱟᱯᱟᱞᱢᱟᱨᱟᱣ ᱠᱟᱛᱮ ᱱᱤᱭᱟᱹ ᱜᱮ